ᱠᱤᱪᱷᱩ ᱦᱚᱲ ᱟᱵᱚᱣᱟᱜ ᱡᱤᱵᱚᱱ ᱨᱮ ᱦᱚᱴᱟᱛ ᱠᱚᱨᱮ ᱠᱚ ᱦᱤᱡᱩᱜᱼᱟ ᱟᱨ ᱠᱚᱭᱮᱠ ᱫᱤᱱ ᱞᱟᱹᱜᱤᱫ ᱟᱹᱰᱤ ᱟᱸᱴ ᱠᱚ ᱟᱯᱚᱱᱚᱜᱼᱟ᱾ ᱟᱨ ᱢᱤᱫᱴᱤᱡ ᱢᱚᱱᱮ ᱦᱩᱭᱩᱜᱼᱟ ᱡᱮ ᱩᱱᱤ ᱪᱷᱟᱲᱟ ᱪᱮᱫ ᱦᱚᱸ ᱜᱮ ᱵᱟᱹᱧ ᱠᱚᱞᱯᱚᱱᱟ ᱫᱟᱲᱮᱭᱟᱜᱼᱟ᱾ ᱟᱨ ᱢᱤᱫᱴᱤᱡ ᱠᱚ ᱢᱚᱱᱮ ᱦᱩᱭᱩᱜᱼᱟ ᱡᱮ ᱩᱱᱤ ᱪᱷᱟᱲᱟ ᱵᱟᱧᱪᱟᱣ ᱛᱟᱦᱮᱸ ᱫᱚ ᱟᱹᱰᱤ ᱜᱮ ᱢᱩᱥᱠᱤᱞ ᱜᱮᱭᱟ᱾ ᱩᱱᱤ ᱦᱚᱲ ᱱᱤᱭᱟᱹ ᱠᱟᱛᱷᱟ ᱡᱚᱠᱷᱚᱱᱮ ᱵᱩᱡᱽ ᱧᱟᱢ ᱛᱟᱢᱟᱭ ᱡᱮ ᱟᱵᱮᱱ ᱩᱱᱤ ᱪᱷᱟᱲᱟ ᱪᱮᱫ ᱦᱚᱸ ᱜᱮ ᱵᱟᱵᱮᱱ ᱪᱤᱱᱛᱟᱹ ᱵᱷᱟᱵᱽᱱᱟ ᱫᱟᱲᱮᱭᱟᱜᱼᱟ, ᱛᱚᱠᱷᱚᱱ ᱜᱮ ᱩᱱᱤ ᱦᱚᱲ ᱟᱵᱮᱱ ᱚᱵᱚᱦᱮᱞᱟᱭ ᱥᱩᱨᱩᱭᱟᱭ᱾ ᱛᱚᱠᱷᱚᱱ ᱩᱱᱤ ᱢᱚᱱᱮ ᱯᱟᱲᱟᱭ ᱟᱥᱚᱞ ᱨᱮ ᱤᱧ ᱨᱮᱱ ᱜᱮ ᱢᱮᱱᱟᱭᱟ ᱟᱨ ᱤᱧ ᱨᱮᱱ ᱜᱮ ᱛᱟᱦᱮᱱᱟᱭ᱾ ᱤᱧ ᱡᱟᱦᱟᱱᱟᱜ ᱤᱧ ᱢᱮᱱ ᱨᱮᱦᱚᱸ ᱟᱨ ᱡᱟᱦᱟᱱᱟᱜ ᱤᱧ ᱠᱚᱨᱟᱣ ᱨᱮᱦᱚᱸ ᱟᱨ ᱡᱚᱛᱚᱧ ᱚᱵᱚᱦᱮᱞᱟᱭ ᱨᱮᱦᱚᱸ ᱩᱱᱤ ᱤᱧ ᱨᱮᱱ ᱜᱮ ᱛᱟᱦᱮᱱᱟᱭ᱾ ᱡᱟᱦᱟᱸᱭ ᱡᱟᱹᱥᱛᱤᱢ ᱫᱩᱞᱟᱹᱲᱮᱭᱟ, ᱛᱤᱥ ᱨᱮᱦᱚᱸ ᱢᱚᱱᱮ ᱨᱮᱱᱟᱜ ᱠᱟᱛᱷᱟ ᱫᱚ ᱟᱞᱚᱢ ᱢᱮᱛᱟᱭᱟ᱾ ᱡᱟᱹᱥᱛᱤ ᱵᱩᱡᱷᱟᱹᱣ ᱞᱮᱠᱷᱟᱱ ᱜᱮ ᱟᱵᱮᱱ ᱫᱩᱠ ᱵᱤᱱ ᱧᱟᱢᱟ᱾ ᱥᱚᱢᱚᱭ ᱨᱮᱢ ᱨᱟᱜᱟ᱾ ᱛᱚ ᱱᱚᱰᱮ ᱜᱮ ᱡᱚᱛᱚ ᱵᱩᱡᱷᱟᱹᱣ ᱫᱚ ᱛᱟᱦᱮᱸ ᱠᱟᱱᱟ᱾ ᱛᱚ ᱠᱚᱢᱮᱱᱴ ᱠᱟᱛᱮ ᱡᱟᱱᱟᱣ ᱤᱧ ᱛᱟᱵᱚᱱ ᱯᱮ ᱥᱟᱭᱨᱤ ᱪᱤᱠᱟ ᱦᱩᱭ ᱠᱟᱱ ᱛᱟᱵᱚᱱᱟ ᱞᱟᱵᱷ ᱥᱴᱳᱨᱤ᱾